ᱥᱟᱹᱨᱤᱜᱮ ᱥᱟᱱᱛᱟᱞ ᱥᱚᱢᱟᱡᱽ ᱨᱮ ᱯᱚᱨᱚᱵᱽ ᱯᱨᱚᱵᱟᱥ ᱛᱤᱭᱟᱹᱜ ᱞᱮᱱᱠᱷᱟᱡ ᱛᱚ ᱦᱚᱯᱚᱱ ᱮᱨᱟ ᱢᱤᱥᱨᱟ ᱦᱟᱛᱚᱢ ᱦᱚᱱ ᱠᱚ ᱟᱹᱰᱤ ᱨᱟᱹᱥᱠᱟᱹ ᱥᱟᱞᱟᱜ ᱫᱤᱱ ᱠᱚ ᱫᱤᱥᱟᱹᱭᱟ᱾ ᱚᱱᱠᱟᱜᱮ ᱯᱚᱨᱚᱵᱽ ᱯᱚᱨᱵᱟᱥ ᱪᱷᱟᱰᱟ ᱡᱟᱦᱟᱸᱭ ᱠᱷᱮᱞᱳᱰᱤᱭᱟᱹ ᱡᱩᱫᱤ ᱚᱠᱟᱴᱟᱜ ᱤᱵᱷᱮᱱᱴᱥ ᱠᱟᱱ ᱛᱟᱭᱟ, ᱪᱟᱦᱮ ᱫᱚ ᱯᱷᱩᱴᱵᱚᱞ ᱠᱟᱱ, ᱪᱟᱦᱮ ᱫᱚ ᱠᱨᱤᱠᱮᱴ ᱠᱟᱱ, ᱪᱟᱦᱮ ᱫᱚ ᱦᱚᱠᱤ ᱠᱟᱱ, ᱟᱨ ᱫᱚᱢ ᱜᱳᱞᱠᱤᱯᱟᱨ ᱠᱟᱱ, ᱪᱟᱦᱮ ᱫᱚᱢ ᱵᱮᱠᱤ ᱠᱟᱱ, ᱪᱟᱦᱮ ᱫᱚᱢ ᱯᱷᱟᱨᱣᱟᱨᱰ ᱨᱮᱱ ᱠᱟᱱ, ᱪᱟᱦᱮ ᱫᱚᱢ ᱥᱴᱨᱟᱭᱠᱟᱨ ᱠᱟᱱ, ᱛᱚ ᱟᱹᱰᱤ ᱨᱟᱹᱥᱠᱟᱹ ᱟᱹᱭᱠᱟᱹᱜᱼᱟ ᱱᱚᱣᱟ ᱠᱚ ᱠᱷᱚᱵᱚᱨ ᱧᱟᱢ ᱠᱟᱛᱮ, ᱵᱟᱝᱢᱟ ᱯᱷᱟᱞᱱᱟ ᱴᱟᱺᱰᱤ ᱨᱮ ᱯᱷᱩᱴᱵᱚᱞ ᱢᱮᱪ ᱦᱩᱭᱩᱜ ᱠᱟᱱᱟ, ᱵᱟᱝᱢᱟ ᱯᱷᱟᱞᱱᱟ ᱡᱟᱭᱜᱟ ᱨᱮ T20 match ᱦᱩᱭᱩᱜ ᱠᱟᱱᱟ᱾ ᱡᱚᱦᱟᱨ, ᱤᱧ ᱜᱮ ᱢᱟᱱᱪᱟᱱ ᱦᱟᱸᱥᱫᱟ ᱢᱟᱯᱟᱱᱡᱤ᱾ ᱛᱮᱦᱮᱧ ᱚᱱᱠᱟᱱᱟᱜ ᱜᱮ ᱢᱤᱫ ᱟᱹᱰᱤ ᱨᱟᱹᱥᱠᱟᱹ ᱨᱮᱱᱟᱜ ᱠᱟᱛᱷᱟ, ᱡᱟᱦᱟᱸ ᱯᱚᱨᱚᱵᱽ ᱯᱚᱨᱵᱟᱥ ᱞᱮᱠᱟᱜᱮ ᱡᱟᱦᱟᱸᱭ ᱠᱚ ᱱᱮᱣᱛᱟ ᱠᱚ ᱦᱚᱯᱚᱱ ᱮᱨᱟ ᱢᱤᱥᱨᱟ ᱦᱟᱛᱚᱢ ᱠᱚ, ᱠᱷᱮᱞᱳᱰ ᱨᱮ ᱥᱯᱳᱨᱴᱥᱢᱮᱱ ᱠᱚ, ᱚᱱᱠᱟᱜᱮ ᱥᱟᱶᱦᱮᱫ ᱨᱮᱦᱚᱸ ᱢᱤᱫ ᱟᱹᱰᱤ ᱢᱟᱨᱟᱝ ᱟᱭᱴᱮᱢ ᱛᱟᱦᱮᱱ ᱠᱟᱱᱟ, ᱟᱨ ᱩᱱᱠᱩ ᱫᱚᱠᱚ ᱦᱩᱭᱩᱜ ᱠᱟᱱᱟ ᱚᱱᱚᱞᱤᱭᱟᱹ᱾ ᱟᱢᱟᱜ ᱥᱟᱶᱦᱮᱫ ᱠᱟᱨᱠᱟᱨᱟᱢ ᱨᱮ ᱡᱩᱫᱤ ᱚᱱᱚᱞᱤᱭᱟᱹ ᱱᱮᱣᱛᱟ ᱵᱟᱭ ᱛᱟᱦᱮᱱᱟ, ᱛᱚᱵᱮ ᱟᱹᱠᱷᱤᱨ ᱚᱱᱟ ᱥᱟᱶᱦᱮᱫ ᱫᱚ ᱪᱮᱫ ᱞᱟᱹᱜᱤᱫ? ᱠᱟᱛᱷᱟᱧ ᱞᱟᱹᱭᱮᱫ ᱠᱟᱱᱟ ᱥᱟᱱᱛᱟᱞᱤ ᱥᱟᱶᱦᱮᱫ ᱢᱟᱦᱟ ᱫᱩᱢᱠᱟᱹ, ᱥᱟᱱᱛᱟᱞᱤ ᱥᱟᱶᱦᱮᱫ ᱢᱟᱦᱟ ᱫᱩᱢᱠᱟᱹ ᱠᱚᱞᱮᱡᱽ ᱨᱮ, ᱥᱟᱱᱛᱟᱞᱤ ᱥᱟᱶᱦᱮᱫ ᱢᱟᱦᱟ ᱫᱤᱱ ᱫᱚ ᱫᱩᱢᱠᱟᱹ ᱤᱭᱩᱱᱤᱵᱷᱟᱨᱥᱤᱴᱤ ᱨᱮ᱾ ᱪᱮᱫ, ᱛᱤᱥ ᱮᱦᱚᱵ ᱞᱮᱱᱟ, ᱪᱮᱫᱟᱜ ᱮᱦᱚᱵ ᱞᱮᱱᱟ, ᱟᱨ ᱱᱤᱛᱚᱜ ᱪᱮᱫ ᱞᱮᱠᱟ ᱦᱟᱞᱚᱛ ᱢᱮᱱᱟᱜᱼᱟ, ᱟᱹᱰᱤ ᱦᱩᱰᱤᱧ ᱢᱟᱪᱷᱟ ᱱᱚᱣᱟ ᱪᱮᱱᱮᱞ ᱢᱟᱫᱽᱫᱷᱚᱢ ᱛᱮᱧ ᱞᱟᱹᱭᱮᱫ ᱠᱟᱱᱟ᱾ ᱟᱨ ᱱᱚᱣᱟ ᱪᱮᱱᱮᱞ ᱢᱟᱱᱪᱟᱱ ᱦᱟᱸᱥᱫᱟ ᱢᱟᱯᱟᱱᱡᱤ ᱨᱮ ᱡᱚᱛᱚ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱤᱧ ᱜᱮ ᱢᱟᱱᱪᱟᱱ ᱦᱟᱸᱥᱫᱟ ᱢᱟᱯᱟᱱᱡᱤ᱾ ᱥᱟᱱᱛᱟᱞᱤ ᱥᱟᱶᱦᱮᱫ ᱢᱟᱦᱟ, ᱦᱤᱱᱫᱤ ᱛᱮ ᱢᱮᱱ ᱠᱮᱭᱟ ᱥᱟᱱᱛᱟᱞᱤ ᱥᱟᱦᱤᱛ ᱥᱚᱢᱢᱮᱞᱚᱱ᱾ ᱥᱟᱱᱛᱟᱞᱤ ᱥᱟᱶᱦᱮᱫ ᱢᱟᱦᱟ ᱨᱮᱭᱟᱜ ᱮᱛᱚᱦᱚᱵ ᱛᱤᱥ ᱦᱩᱭ ᱞᱮᱱᱟ? ᱛᱚ ᱱᱚᱣᱟ ᱨᱮᱭᱟᱜ ᱛᱮᱞᱟ ᱫᱚ ᱠᱟᱱᱟ, ᱥᱟᱱᱛᱟᱞᱤ ᱥᱟᱶᱦᱮᱫ ᱢᱟᱦᱟ ᱫᱚ ᱦᱩᱭ ᱞᱮᱱᱟ 11 ᱮᱯᱨᱤᱞ 1979, ᱚᱠᱟᱨᱮ? SP college ᱫᱩᱢᱠᱟ ᱠᱷᱚᱱ ᱮᱛᱚᱦᱚᱵ ᱞᱮᱱᱟ᱾ ᱪᱮᱫᱟᱜ ᱱᱤᱱ ᱫᱤᱱ ᱦᱤᱞᱳᱜ ᱜᱮ ᱥᱟᱱᱛᱟᱞᱤ ᱵᱤᱥᱚᱭ SP college ᱨᱮ ᱯᱟᱲᱦᱟᱣ ᱮᱦᱚᱵ ᱞᱮᱱᱟ? ᱩᱱ ᱡᱚᱠᱷᱚᱱ SP college ᱫᱚ ᱵᱷᱟᱜᱚᱞᱯᱩᱨ ᱤᱭᱩᱱᱤᱵᱷᱟᱨᱥᱤᱴᱤ ᱟᱱᱰᱟᱨ ᱨᱮ ᱛᱟᱦᱮᱸ ᱠᱟᱱᱟ᱾ ᱛᱚᱛᱠᱟᱞᱤᱱ ᱢᱩᱠᱷᱭᱚᱢᱚᱱᱛᱨᱤ ᱡᱚᱜᱚᱱᱱᱟᱛᱷ ᱢᱤᱥᱨᱟ ᱟᱵᱚᱣᱟᱜ ᱜᱷᱳᱥᱱᱟ ᱛᱟᱦᱮᱸ ᱠᱟᱱᱟ ᱠᱤ ᱯᱨᱚᱛᱮᱠ ᱥᱮᱨᱢᱟ, ᱯᱨᱚᱛᱮᱠ ᱵᱚᱨᱥ ᱥᱟᱱᱛᱟᱲᱤ ᱥᱟᱶᱦᱮᱫ ᱢᱟᱦᱟ ᱫᱚ ᱢᱟᱱᱟᱜ ᱢᱟ᱾ ᱛᱮᱦᱮᱧ ᱚᱱᱟ ᱨᱟᱭᱨᱤᱛ ᱞᱮᱠᱟ ᱛᱮᱜᱮ ᱮᱥᱯᱤ ᱠᱚᱞᱮᱡᱽ ᱨᱮᱱ ᱠᱚᱲᱟ, ᱪᱟᱦᱮ ᱫᱚ ᱦᱳᱥᱴᱮᱞ ᱠᱷᱚᱱ ᱢᱮᱱᱟᱜ ᱠᱚ, ᱪᱟᱦᱮ ᱫᱚ ᱚᱸᱰᱮ ᱠᱚ ᱯᱟᱲᱦᱟᱜ ᱠᱟᱱ, ᱡᱚᱛᱚ ᱜᱮ ᱟᱹᱰᱤ ᱦᱮᱥᱮᱡ ᱥᱮᱠᱨᱮᱡ ᱢᱟᱱᱟᱜ ᱠᱟᱱ ᱛᱟᱦᱮᱱᱟ ᱥᱟᱱᱛᱟᱲᱤ ᱥᱟᱶᱦᱮᱫ ᱢᱟᱦᱟ ᱫᱚ᱾ ᱟᱫᱚ ᱥᱟᱱᱛᱟᱲᱤ ᱥᱟᱶᱦᱮᱫ ᱢᱟᱦᱟ ᱡᱮ ᱛᱮᱦᱮᱧ 2024 ᱟᱨ 1979 ᱨᱮᱢ ᱜᱷᱟᱴᱟᱣ ᱞᱮᱠᱷᱟᱱ ᱫᱚ 46 ᱥᱮᱨᱢᱟ ᱦᱩᱭᱱᱟ᱾ ᱟᱨ ᱚᱱᱟᱨᱮ ᱛᱚᱞᱟᱥ ᱧᱟᱢ ᱟᱠᱟᱱᱟ, ᱡᱟᱦᱟᱸ ᱨᱮ ᱢᱤᱫᱴᱮᱡ ᱰᱤᱯᱟᱨᱴᱢᱮᱱᱴ ᱵᱟᱱᱟᱜ ᱠᱟᱱ ᱠᱷᱟᱡ ᱟᱨ ᱥᱟᱱᱛᱟᱞᱤ ᱢᱤᱫᱴᱮᱡ ᱰᱤᱯᱟᱨᱴᱢᱮᱱᱴ ᱠᱟᱱ ᱠᱷᱟᱡ, ᱛᱚ ᱡᱟᱹᱨᱩᱲ ᱡᱟᱦᱟᱸ HOD ᱛᱟᱦᱮᱱ ᱜᱮᱭᱟ, ᱞᱮᱠᱪᱟᱨ ᱠᱚ ᱛᱟᱦᱮᱱ ᱜᱮᱭᱟ᱾ ᱛᱚᱵᱮ ᱛᱤᱨᱮ ᱥᱟᱱᱛᱟᱞᱤ ᱵᱷᱟᱥᱟ ᱫᱩᱢᱠᱟᱹ ᱠᱚᱞᱮᱡᱽ ᱨᱮ ᱯᱟᱲᱦᱟᱜ ᱮᱦᱚᱵ ᱮᱱᱟ, ᱛᱚᱵᱮ ᱤᱧᱟᱹᱜ ᱛᱚᱞᱟᱥ ᱞᱮᱠᱟᱛᱮ ᱫᱤᱫᱤ ᱥᱴᱮᱱᱥᱤᱞᱟ ᱦᱮᱢᱵᱨᱚᱢ ᱯᱟᱹᱦᱤᱞ ᱞᱮᱠᱪᱟᱨᱟᱨ ᱛᱟᱦᱮᱸ ᱠᱟᱱᱟ᱾ ᱵᱟᱝᱢᱟ ᱯᱨᱚᱯᱷᱮᱥᱚᱨ ᱥᱴᱤᱯᱷᱮᱱ ᱢᱟᱨᱟᱱᱰᱤ ᱦᱚᱸ ᱱᱚᱣᱟ ᱥᱟᱱᱛᱟᱞᱤ ᱰᱤᱯᱟᱨᱴ ᱨᱮ ᱟᱭᱟᱜ ᱞᱮᱠᱪᱟᱨᱟᱨ ᱨᱮᱭᱟᱜ ᱥᱮᱵᱟᱭ ᱮᱢ ᱠᱟᱜᱼᱟ, ᱭᱳᱜᱽᱫᱟᱱᱮ ᱮᱢ ᱠᱟᱜᱼᱟ᱾ ᱢᱮᱱᱠᱷᱟᱱ ᱱᱚᱣᱟ ᱠᱟᱛᱷᱟ ᱛᱤᱱᱟᱹᱜ ᱥᱟᱹᱨᱤᱭᱟ, ᱢᱮᱱᱠᱷᱟᱱ ᱱᱤᱱᱟᱹᱜ ᱫᱚᱧ ᱡᱤᱜᱽᱜᱟᱹᱥ ᱧᱟᱢ ᱠᱟᱜᱼᱟ, ᱥᱟᱱᱛᱟᱞᱤ ᱥᱟᱶᱦᱮᱫ ᱢᱟᱦᱟ ᱫᱩᱢᱠᱟᱹ ᱨᱮᱭᱟᱜ ᱠᱚᱞᱮᱡᱽ ᱨᱮ ᱯᱟᱲᱦᱟᱜ ᱮᱦᱚᱵ ᱞᱮᱱᱟ, ᱟᱨ ᱚᱱᱟ ᱫᱚ 11 ᱮᱯᱨᱤᱞ 1979᱾ 11 ᱮᱯᱨᱤᱞ 1979, ᱦᱚᱞᱟ ᱢᱤᱫ ᱪᱮᱱᱮᱞ ᱨᱤᱧ ᱞᱟᱹᱭ ᱠᱟᱜᱼᱟ, ᱥᱤᱫᱩ ᱠᱟᱹᱱᱦᱩ ᱞᱟᱦᱟᱱᱛᱤ ᱵᱟᱹᱭᱥᱤ ᱨᱮᱭᱟᱜ ᱮᱛᱚᱦᱚᱵ ᱚᱠᱚᱭ ᱮᱛᱚᱦᱚᱵ ᱦᱚᱪᱚ ᱞᱮᱫᱟ, ᱚᱱᱟ ᱠᱟᱛᱷᱟᱧ ᱞᱟᱹᱭ ᱪᱩᱠᱟᱹᱣ ᱠᱟᱜᱼᱟ᱾ ᱟᱫᱚ ᱟᱹᱰᱤ ᱜᱚᱱᱢᱟᱱ ᱫᱤᱱ ᱠᱟᱱᱟ ᱜᱮ 11 ᱮᱯᱨᱤᱞ 1979 ᱫᱚ, ᱡᱟᱦᱟᱸ 11 ᱮᱯᱨᱤᱞ ᱢᱮᱱᱠᱷᱟᱱ ᱥᱤᱫᱩ ᱠᱟᱹᱱᱦᱩᱣᱟᱜ ᱡᱚᱱᱚᱢ ᱢᱟᱦᱟ ᱚᱠᱛᱮ ᱨᱮ ᱱᱩᱱ ᱢᱟᱨᱟᱝ ᱡᱤᱱᱤᱥ ᱛᱮᱦᱮᱧ ᱵᱚᱱ ᱧᱟᱢ ᱟᱠᱟᱜᱼᱟ᱾ ᱟᱫᱚ ᱡᱟᱣᱜᱮ ᱱᱮ ᱦᱚᱲ ᱦᱚᱸ ᱞᱟᱜᱟᱛᱟᱨ 2003 ᱠᱚᱨᱮ ᱠᱷᱚᱱ ᱱᱚᱣᱟ ᱥᱟᱱᱛᱟᱞᱤ ᱥᱟᱶᱦᱮᱫ ᱢᱟᱦᱟ ᱫᱚ ᱡᱟᱣᱜᱮ ᱯᱟᱨᱴᱤᱥᱤᱯᱮᱴ ᱟᱠᱟᱜᱼᱟ᱾ ᱢᱮᱱᱠᱷᱟᱱ ᱡᱟᱦᱟᱸ 1979 ᱨᱮ ᱱᱚᱣᱟ ᱥᱟᱶᱦᱮᱫ ᱢᱟᱦᱟᱭ ᱥᱟᱨ ᱥᱟᱹᱜᱩᱱ ᱞᱮᱫᱟ, ᱩᱫᱽᱜᱷᱟᱴᱚᱱ ᱞᱮᱫᱟ, ᱚᱱᱟ ᱫᱚᱧ ᱛᱚᱞᱟᱥ ᱧᱟᱢ ᱟᱠᱟᱜᱼᱟ᱾ ᱢᱟᱦᱟᱫᱮᱣ ᱢᱟᱨᱟᱱᱰᱤ, ᱡᱚᱱ ᱥᱩᱪᱚᱱᱟ ᱮᱵᱚᱝ ᱡᱚᱱ ᱥᱚᱢᱯᱚᱨᱠ ᱢᱚᱱᱛᱨᱤ ᱛᱟᱦᱮᱸ ᱠᱟᱱᱟ, ᱨᱟᱡᱽᱱᱮᱛᱟᱭ ᱛᱟᱦᱮᱸ ᱠᱟᱱᱟ, ᱩᱱᱤ ᱩᱫᱽᱜᱷᱟᱴᱚᱱ ᱞᱮᱫᱟ ᱟᱨ ᱩᱱᱤᱭᱟᱜ ᱥᱟᱨ ᱥᱟᱹᱜᱩᱱ ᱛᱮ ᱦᱩᱭ ᱞᱮᱱᱟ᱾ ᱛᱚᱵᱮ ᱛᱤᱦᱤᱧ ᱥᱟᱱᱛᱟᱞᱤ ᱥᱟᱶᱦᱮᱫ ᱢᱟᱦᱟ ᱨᱮᱭᱟᱜ ᱦᱟᱞᱚᱛ ᱪᱮᱫ ᱞᱮᱠᱟ ᱢᱮᱱᱟᱜᱼᱟ? ᱦᱟᱞᱚᱛ ᱫᱚ ᱯᱟᱥᱮᱡ ᱟᱹᱰᱤ ᱴᱷᱤᱠ ᱫᱚ ᱵᱟᱹᱱᱩᱜᱼᱟ᱾ ᱤᱧ ᱡᱟᱦᱟᱸ ᱛᱮᱜᱮᱧ ᱧᱮᱞ ᱟᱠᱟᱫᱼᱟ, ᱞᱟᱜᱟᱛᱟᱨ ᱞᱟᱜᱟᱛᱟᱨ ᱫᱷᱤᱨᱮ ᱫᱷᱤᱨᱮ ᱵᱟᱹᱲᱤᱡ ᱪᱟᱞᱟᱣᱱᱟ᱾ ᱡᱩᱫᱤ ᱥᱟᱱᱛᱟᱞᱤ ᱵᱤᱥᱚᱭ ᱠᱟᱱ ᱛᱟᱢ ᱠᱷᱟᱱ, ᱚᱱᱟ ᱦᱤᱱᱫᱤ ᱫᱚ ᱵᱟᱝ ᱠᱟᱱᱟ, ᱵᱟᱝᱞᱟ ᱫᱚ ᱵᱟᱝ ᱠᱟᱱᱟ, ᱩᱨᱫᱩ ᱫᱚ ᱵᱟᱝ ᱠᱟᱱᱟ᱾ ᱥᱟᱱᱛᱟᱞᱤ ᱵᱤᱥᱚᱭ ᱛᱟᱦᱮᱱ ᱛᱟᱢ ᱠᱷᱟᱱ, ᱟᱢᱟᱜ ᱥᱮᱨᱮᱧ ᱛᱟᱦᱮᱱᱟ, ᱟᱢᱟᱜ ᱨᱩ ᱛᱟᱦᱮᱱᱟ, ᱟᱢᱟᱜ ᱛᱤᱨᱭᱳ ᱛᱟᱦᱮᱱᱟ, ᱟᱢᱟᱜ ᱵᱟᱱᱟᱢ ᱛᱟᱦᱮᱱᱟ, ᱟᱢᱟᱜ ᱠᱚᱨᱛᱟᱞ ᱛᱟᱦᱮᱱᱟ, ᱟᱢᱟᱜ ᱡᱟᱸᱜᱟ ᱞᱮᱯᱩᱨ ᱛᱟᱦᱮᱱᱟ᱾ ᱱᱚᱜᱼᱚ ᱱᱚᱝᱠᱟ ᱥᱟᱱᱛᱟᱞᱤ ᱯᱟᱹᱨᱥᱤ ᱫᱚ, ᱥᱟᱱᱛᱟᱞᱤ ᱵᱷᱟᱥᱟ ᱫᱚᱭ ᱰᱤᱞᱤᱝᱮᱫ ᱛᱟᱵᱚᱱᱟ᱾ ᱢᱮᱱᱠᱷᱟᱱ ᱚᱸᱰᱮ ᱟᱹᱰᱤ ᱜᱟᱱ ᱠᱚᱞᱮᱡᱽ ᱠᱚᱲᱟ ᱡᱟᱦᱟᱸ ᱠᱚ ᱛᱟᱦᱮᱱ ᱠᱟᱱᱟ, ᱦᱟᱢᱮᱥᱟ ᱦᱩᱲᱫᱟᱹᱝ ᱴᱟᱭᱤᱯ ᱨᱮᱭᱟᱜ ᱦᱩᱭᱩᱜ ᱠᱟᱱᱟ᱾ ᱵᱷᱟᱞᱮ ᱦᱤ ᱱᱚᱣᱟ ᱛᱮᱦᱮᱧ ᱚᱸᱰᱮ ᱛᱷᱚᱲᱟ ᱦᱟᱹᱥᱩ ᱧᱚᱜ ᱢᱤᱫᱴᱮᱱ ᱪᱩᱜᱽᱞᱤ ᱴᱟᱭᱤᱯ ᱨᱮᱭᱟᱜ ᱦᱩᱭᱩᱜ ᱠᱟᱱᱟ, ᱢᱮᱱᱠᱷᱟᱱ ᱮᱠᱪᱩᱭᱮᱞᱤ ᱱᱚᱣᱟ ᱧᱮᱞ ᱟᱠᱟᱫᱼᱟ᱾ ᱟᱨ ᱫᱩᱠ ᱨᱮᱭᱟᱜ ᱠᱟᱛᱷᱟ ᱱᱚᱣᱟ ᱦᱚᱸᱧ ᱧᱮᱞ ᱟᱠᱟᱫᱼᱟ, ᱚᱸᱰᱮ ᱫᱚ ᱡᱟᱦᱟᱸᱭ ᱜᱮ ᱨᱚᱲᱮᱫ ᱠᱟᱱ, ᱡᱟᱦᱟᱸᱭ ᱜᱮ ᱵᱷᱟᱥᱚᱱ ᱠᱟᱱ, ᱥᱩᱡ ᱥᱩᱡ ᱠᱚ ᱜᱳᱞᱟ᱾ ᱦᱳᱥᱴᱮᱞ ᱱᱟᱢᱵᱟᱨ ᱯᱷᱟᱞᱱᱟ ᱨᱮᱠᱚᱨᱰᱤᱝ ᱰᱟᱱᱥ ᱦᱩᱭᱩᱜᱼᱟ, ᱦᱳᱥᱴᱮᱞ ᱱᱟᱢᱵᱟᱨ ᱪᱤᱞᱱᱟ ᱨᱮᱠᱚᱨᱰᱤᱝ ᱰᱟᱱᱥ ᱨᱮᱠᱚ ᱥᱟᱯᱲᱟᱣ ᱟᱠᱟᱱᱟ᱾ ᱨᱮᱠᱚᱨᱰᱤᱝ ᱰᱟᱱᱥ ᱫᱚ ᱵᱷᱟᱭ ᱪᱮᱫ ᱠᱟᱱᱟ, ᱱᱚᱣᱟ ᱵᱩᱡᱷᱟᱹᱣ ᱵᱟᱝ ᱧᱟᱢᱚᱜ ᱠᱟᱱᱟ᱾ ᱪᱮᱫ ᱮᱥᱯᱤ ᱠᱚᱞᱮᱡᱽ ᱞᱮᱠᱟᱱ ᱴᱷᱟᱶ ᱨᱮ, ᱦᱚᱲ ᱨᱮᱭᱟᱜ ᱴᱷᱟᱶ ᱜᱟᱫᱮᱞ ᱨᱮ ᱛᱩᱢᱫᱟᱜ ᱴᱟᱢᱟᱠ ᱨᱩᱨᱩ ᱠᱚᱲᱟ ᱵᱟᱹᱱᱩᱜ ᱵᱚᱱᱟ, ᱛᱤᱨᱭᱳ ᱚᱨᱚᱝ ᱠᱚᱲᱟ ᱵᱟᱹᱱᱩᱜ ᱵᱚᱱᱟ, ᱱᱚᱝᱠᱟᱱᱟᱜ ᱡᱚ ᱥᱴᱮᱡᱽ ᱯᱨᱳᱜᱨᱟᱢ ᱛᱟᱦᱮᱱ ᱠᱟᱱᱟ, ᱟᱹᱰᱤ ᱠᱚᱢ ᱠᱚ ᱩᱫᱩᱜ ᱛᱟᱵᱚᱱᱟ᱾ ᱡᱟᱭᱦᱳᱠ, ᱛᱮᱦᱮᱧ 46ᱣᱟᱜ ᱥᱚᱝᱥᱠᱚᱨᱚᱱ 11 ᱮᱯᱨᱤᱞ 2024 ᱨᱮᱵᱚᱱ ᱢᱟᱱᱟᱣ ᱠᱮᱫᱟ᱾ ᱟᱨ ᱥᱟᱨᱦᱟᱣᱭᱟ ᱵᱷᱟᱨᱚᱛ ᱫᱤᱥᱚᱢ ᱨᱮᱱ ᱤᱭᱩᱴᱤᱭᱩᱵᱟᱨ ᱵᱟᱹᱵᱩ ᱟᱨᱱᱮᱥᱴ, ᱟᱢ ᱱᱚᱣᱟᱢ ᱠᱚᱵᱷᱟᱨ ᱟᱠᱟᱫᱼᱟ, ᱱᱚᱣᱟ ᱪᱮᱱᱮᱞ ᱛᱟᱞᱟ ᱛᱮᱜᱮᱧ ᱵᱟᱰᱟᱭ ᱠᱮᱫᱼᱟ, ᱟᱢᱟᱜ ᱪᱮᱱᱮᱞ ᱛᱟᱞᱟ ᱛᱮᱜᱮᱧ ᱧᱮᱞ ᱠᱮᱫᱟ ᱪᱩᱰᱟᱹ ᱥᱚᱨᱮᱱ ᱥᱤᱯᱟᱹᱦᱤ ᱦᱟᱸᱥᱫᱟ ᱪᱟᱥᱟ ᱟᱨ ᱚᱸᱰᱮᱱᱤᱡ ᱯᱨᱤᱱᱥᱤᱯᱟᱞ ᱡᱟᱦᱟᱸ ᱠᱷᱤᱨᱚᱫᱷᱚᱨ ᱭᱟᱫᱚᱵ ᱠᱟᱱᱟᱭ, ᱢᱤᱫ ᱯᱟᱝᱛᱤ ᱨᱮᱠᱚ ᱫᱩᱲᱩᱵ ᱠᱟᱱᱟ, ᱱᱚᱣᱟ ᱠᱟᱛᱷᱟᱢ ᱥᱚᱫᱚᱨ ᱠᱮᱫ᱾ ᱟᱨᱱᱮᱥᱴ ᱵᱟᱹᱵᱩ, ᱟᱢ ᱫᱚ ᱟᱹᱰᱤ ᱟᱹᱰᱤ ᱤᱧ ᱥᱮᱫ ᱠᱷᱚᱱ ᱢᱟᱱ ᱡᱚᱦᱟᱨ ᱛᱟᱦᱮᱱ ᱠᱟᱱᱟ᱾ ᱮᱠᱮᱱ ᱱᱤᱭᱟᱹ ᱢᱮᱱ ᱞᱟᱹᱜᱤᱫ ᱜᱮ ᱪᱮᱱᱮᱞ ᱤᱧ ᱵᱮᱱᱟᱣ ᱞᱮᱫᱟ᱾ 11 ᱮᱯᱨᱤᱞ 1979 ᱨᱮ ᱥᱟᱱᱛᱟᱞᱤ ᱵᱤᱥᱚᱭ ᱮᱦᱚᱵ ᱞᱮᱱᱟ, ᱥᱟᱱᱛᱟᱞᱤ ᱰᱤᱯᱟᱨᱴᱢᱮᱱᱴ ᱨᱮᱭᱟᱜ ᱥᱟᱨ ᱥᱟᱹᱜᱩᱱ ᱦᱩᱭ ᱞᱮᱱᱟ᱾ ᱟᱨ ᱯᱟᱹᱦᱤᱞ ᱞᱮᱠᱪᱟᱨᱟᱨ ᱛᱟᱦᱮᱸ ᱠᱟᱱᱟ ᱯᱨᱚᱯᱷᱮᱥᱚᱨ ᱥᱴᱮᱱᱥᱤᱞᱟ ᱦᱮᱢᱵᱨᱚᱢ, ᱟᱨ ᱥᱟᱭᱟᱫ ᱯᱨᱚᱯᱷᱮᱥᱚᱨ ᱥᱴᱤᱯᱷᱮᱱ ᱢᱟᱨᱟᱱᱰᱤ ᱦᱚᱸ ᱥᱟᱱᱛᱟᱞᱤ ᱰᱤᱯᱟᱨᱴᱢᱮᱱᱴ ᱨᱮ ᱟᱭᱢᱟ ᱫᱤᱱᱮ ᱭᱳᱜᱽᱫᱟᱱ ᱟᱠᱟᱫᱼᱟ᱾ ᱱᱤᱭᱟᱹ ᱥᱩᱪᱱᱟ ᱢᱮᱱ ᱠᱟᱛᱮ ᱜᱮ ᱤᱧ ᱢᱟᱱᱪᱟᱱ ᱥᱟᱫᱚᱢ ᱯᱟᱧᱡᱤ ᱱᱮᱰᱮ ᱜᱮ ᱪᱮᱱᱮᱞ ᱫᱚᱧ ᱛᱷᱩᱠᱩᱢᱮᱫ ᱠᱟᱱᱟ᱾ ᱤᱧᱟᱹᱜ ᱛᱷᱩᱢ ᱡᱚᱦᱟᱨ ᱛᱟᱦᱮᱱ ᱠᱟᱱᱟ ᱟᱯᱮ ᱡᱟᱦᱟᱸᱭ ᱱᱚᱣᱟ ᱪᱮᱱᱮᱞ ᱟᱯᱮ ᱯᱮ ᱥᱟᱯᱳᱨᱴᱟᱹᱧ ᱠᱟᱱ ᱟᱨ ᱥᱟᱯᱳᱨᱴ ᱞᱟᱹᱜᱤᱫ ᱱᱮᱦᱚᱨᱤᱧ ᱫᱚᱦᱚᱭᱮᱫ ᱠᱟᱱᱟ᱾ ᱡᱚᱦᱟᱨ, ᱤᱧ ᱜᱮ ᱢᱟᱱᱪᱟᱱ ᱥᱟᱫᱚᱢ ᱯᱟᱧᱡᱤ᱾ ᱦᱩᱞ ᱡᱚᱦᱟᱨ, ᱥᱟᱶᱦᱮᱫ ᱡᱚᱦᱟᱨ, ᱦᱤᱨᱞᱟᱹ ᱢᱟᱨᱟᱝ ᱵᱩᱨᱩ᱾